ᱟᱪᱪᱷᱟ, ᱦᱮᱸᱫᱟ ᱢᱟᱹᱭ, ᱟᱢᱟᱜ ᱧᱩᱛᱩᱢ ᱫᱚ ᱪᱮᱫ? ᱪᱚᱱᱫᱚᱱᱟ ᱢᱩᱨᱢᱩ᱾ ᱟᱪᱪᱷᱟ, ᱛᱤᱦᱤᱧ ᱡᱮ ᱱᱚᱜᱼᱚᱭ ᱥᱟᱱᱛᱟᱞᱤ ᱥᱤᱠᱠᱷᱚᱠ ᱥᱚᱝᱜᱚᱴᱷᱚᱱ ᱠᱷᱚᱱᱟᱜ ᱱᱚᱜᱼᱚᱭ ᱡᱮ ᱛᱤᱦᱤᱧ ᱡᱮ ᱥᱟᱨᱦᱟᱣ ᱥᱤᱨᱯᱟᱹᱢ ᱧᱟᱢ ᱠᱮᱫᱟ, ᱱᱚᱣᱟ ᱨᱮ ᱟᱢ ᱪᱮᱫ ᱞᱮᱠᱟ ᱨᱟᱹᱥᱠᱟᱹᱢ ᱵᱩᱡᱷᱟᱹᱣ ᱠᱮᱫᱟ? ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱟᱪᱪᱷᱟ, ᱥᱟᱱᱛᱟᱞᱤ ᱢᱤᱰᱤᱭᱟᱢ ᱛᱮ ᱯᱟᱲᱦᱟᱣ ᱠᱟᱛᱮ ᱛᱤᱱᱟᱹᱜ ᱨᱟᱹᱥᱠᱟᱹᱢ ᱟᱴᱠᱟᱨ ᱮᱫᱟ? ᱟᱹᱰᱤ ᱨᱟᱹᱥᱠᱟᱹ, ᱢᱟᱱᱮ ᱱᱤᱡᱮᱨᱟᱜ ᱟᱲᱟᱝ ᱛᱮ ᱯᱟᱲᱦᱟᱣ ᱠᱟᱛᱮ, ᱢᱟᱱᱮ ᱟᱹᱰᱤ ᱠᱤᱪᱷᱩ, ᱢᱟᱱᱮ ᱡᱟᱦᱟᱸ ᱜᱮᱢ ᱨᱚᱲᱟ ᱚᱱᱟ ᱜᱮ ᱯᱟᱲᱦᱟᱣ ᱦᱩᱭᱩᱜ ᱠᱟᱱᱟ, ᱚᱱᱟ ᱠᱷᱟᱹᱛᱤᱨ ᱛᱮ ᱟᱹᱰᱤ ᱨᱟᱹᱥᱠᱟᱹᱧ ᱵᱩᱡᱽ ᱮᱫᱟ᱾ ᱟᱪᱪᱷᱟ, ᱫᱟᱨᱟᱭ ᱠᱟᱱ ᱫᱤᱱ ᱨᱮ ᱟᱢ ᱪᱮᱫ ᱮᱢ ᱪᱤᱱᱛᱟᱹ ᱵᱷᱟᱵᱽᱱᱟ ᱟᱠᱟᱫᱟ ᱱᱚᱣᱟ ᱯᱟᱲᱦᱟᱣ? ᱫᱟᱨᱟᱭ ᱠᱟᱱ ᱫᱤᱱ ᱨᱮᱫᱚ ᱤᱧ ᱫᱚ ᱢᱟᱱᱮ ᱦᱤᱥᱴᱨᱤ ᱛᱤᱧ ᱚᱱᱟᱨᱥ ᱮᱫᱟ ᱛᱚ, ᱚᱱᱟ ᱠᱷᱟᱹᱛᱤᱨ ᱦᱤᱥᱴᱨᱤ ᱛᱤᱧ ᱢᱟᱪᱮᱛᱟᱹᱱᱤᱜᱼᱟ᱾ ᱟᱨ ᱡᱟᱦᱟᱸ ᱠᱟᱹᱴᱤᱡ ᱢᱟᱱᱮ ᱡᱟᱦᱟᱸ ᱠᱚ ᱢᱮᱱᱟᱜ ᱠᱚᱣᱟ ᱟᱹᱛᱩ ᱫᱤᱥᱚᱢ ᱨᱮ ᱵᱟᱝ ᱠᱚ ᱯᱟᱲᱦᱟᱣ ᱦᱚᱪᱚᱭᱮᱫ ᱠᱚᱣᱟ, ᱩᱱᱠᱩ ᱢᱟᱪᱮᱛᱟᱹᱱᱤ ᱛᱤᱧ ᱢᱟᱱᱮ ᱩᱱᱠᱩ ᱯᱟᱲᱦᱟᱣ ᱨᱮ ᱜᱚᱲᱚᱧ ᱮᱢᱟ ᱠᱚᱣᱟ ᱟᱨᱠᱤ᱾ ᱟᱪᱪᱷᱟ, ᱟᱹᱰᱤ ᱟᱹᱰᱤ ᱥᱟᱨᱦᱟᱣ᱾ ᱟᱪᱪᱷᱟ, ᱦᱮᱸᱫᱟ ᱢᱟᱹᱭ, ᱟᱢᱟᱜ ᱧᱩᱛᱩᱢ ᱫᱚ ᱪᱮᱫ? ᱤᱧᱟᱹᱜ ᱧᱩᱛᱩᱢ ᱫᱚ ᱥᱚᱢᱵᱚᱨᱤ ᱦᱟᱸᱥᱫᱟ᱾ ᱟᱪᱪᱷᱟ, ᱟᱹᱛᱩ ᱫᱤᱥᱚᱢ ᱛᱟᱢ ᱫᱚ? ᱟᱹᱛᱩ ᱫᱤᱥᱚᱢ ᱫᱚ, ᱟᱹᱛᱩ ᱫᱚ ᱨᱟᱢᱲᱟᱭᱰᱤᱦᱤ, ᱛᱷᱟᱱᱟ ᱥᱟᱞᱵᱚᱱᱤ, ᱡᱮᱞᱟ ᱯᱚᱥᱪᱤᱢ ᱢᱮᱫᱽᱱᱤᱯᱩᱨ᱾ ᱟᱪᱪᱷᱟ, ᱛᱤᱦᱤᱧ ᱡᱮ ᱱᱚᱜᱼᱚᱭ ᱥᱤᱠᱠᱷᱚᱠ ᱥᱚᱝᱜᱚᱴᱷᱚᱱ ᱠᱷᱚᱱᱟᱜ, ᱥᱟᱱᱛᱟᱞᱤ ᱥᱤᱠᱠᱷᱚᱠ ᱥᱚᱝᱜᱚᱴᱷᱚᱱ ᱠᱷᱚᱱᱟᱜ ᱛᱤᱦᱤᱧ ᱡᱮ ᱱᱚᱜᱼᱚᱭ ᱡᱮ ᱥᱟᱨᱦᱟᱣ ᱥᱤᱨᱯᱟᱹᱢ ᱧᱟᱢ ᱠᱮᱫᱟ, ᱱᱚᱣᱟ ᱨᱮ ᱟᱢ ᱛᱤᱱᱟᱹᱜ ᱨᱟᱹᱥᱠᱟᱹᱢ ᱟᱴᱠᱟᱨ ᱠᱮᱫᱟ? ᱟᱹᱰᱤ ᱨᱟᱹᱥᱠᱟᱹ ᱜᱤᱧ ᱟᱴᱠᱟᱨ ᱮᱫᱟ᱾ ᱤᱧ ᱫᱚ ᱴᱚᱯ 10 ᱢᱚᱫᱽᱫᱷᱮ ᱨᱮ 8 ᱱᱟᱢᱵᱟᱨ ᱨᱮ ᱢᱤᱱᱟᱹᱧᱟ᱾ ᱛᱚ ᱚᱱᱟᱨᱮ ᱥᱮᱴᱮᱨ ᱫᱚ ᱢᱟᱨᱟᱝ ᱠᱟᱛᱷᱟ ᱵᱟᱝ ᱠᱟᱱᱟ, ᱢᱟᱨᱟᱝ ᱠᱟᱛᱷᱟ ᱦᱩᱭᱩᱜ ᱠᱟᱱᱟ ᱟᱭᱳ ᱟᱲᱟᱝ ᱛᱮ ᱯᱟᱲᱦᱟᱣ ᱜᱮ᱾ ᱚᱱᱟᱛᱮ ᱯᱟᱲᱦᱟᱣ ᱠᱟᱛᱮ ᱡᱮ ᱤᱧ ᱡᱷᱚᱛᱚ ᱵᱩᱡᱷᱟᱹᱣ ᱠᱟᱛᱮ ᱵᱷᱟᱜᱮ ᱴᱷᱤᱠ ᱮᱠᱡᱟᱢ ᱮᱢ ᱠᱟᱛᱮ ᱚᱱᱟ ᱴᱷᱟᱶ ᱨᱤᱧ ᱪᱟᱞᱟᱣ ᱠᱟᱱᱟ, ᱤᱱᱟᱹᱛᱮ ᱟᱹᱰᱤ ᱨᱟᱹᱥᱠᱟᱹᱧ ᱵᱩᱡᱷᱟᱹᱣ ᱮᱫᱟ᱾ ᱟᱪᱪᱷᱟ, ᱫᱟᱨᱟᱭ ᱫᱤᱱ ᱨᱮ ᱟᱢ ᱪᱮᱫ ᱮᱢ ᱪᱤᱱᱛᱟᱹ ᱵᱷᱟᱵᱽᱱᱟ ᱟᱠᱟᱫᱟ? ᱫᱟᱨᱟᱭ ᱠᱟᱱ ᱫᱤᱱ ᱨᱮ ᱤᱧ ᱢᱤᱫᱴᱟᱝ ᱵᱮᱥ ᱴᱤᱪᱟᱨ ᱤᱧ ᱦᱩᱭᱩᱜᱼᱟ, ᱡᱟᱦᱟᱸᱛᱮ ᱟᱞᱮᱭᱟᱜ ᱪᱮᱫᱠᱟ ᱟᱱᱟᱴ ᱦᱩᱭ ᱠᱟᱱᱟ ᱴᱤᱪᱟᱨ ᱨᱮᱱᱟᱜ, ᱚᱱᱟ ᱡᱟᱛᱮ ᱟᱨ ᱥᱴᱩᱰᱮᱱᱴ ᱠᱚᱣᱟᱜ ᱵᱟᱝ ᱦᱩᱭᱩᱜ ᱢᱟ, ᱤᱱᱟᱹᱛᱮ ᱴᱤᱪᱟᱨ ᱫᱟᱨᱟᱭ ᱠᱟᱱ ᱫᱤᱱ ᱨᱮ ᱤᱧ ᱫᱩᱧ ᱦᱩᱭᱩᱜᱼᱟ᱾ ᱟᱹᱰᱤ ᱟᱹᱰᱤ ᱥᱟᱨᱦᱟᱣ᱾ ᱚᱠᱟ ᱠᱚᱞᱮᱡᱽ ᱨᱮᱢ ᱵᱷᱚᱨᱛᱤ ᱟᱠᱟᱱᱟ ᱟᱢ ᱫᱚ? ᱞᱟᱞᱜᱚᱲ ᱠᱚᱞᱮᱡᱽ᱾ ᱤᱧ ᱦᱚᱸ ᱞᱟᱞᱜᱚᱲ ᱠᱚᱞᱮᱡᱽ ᱨᱮᱜᱮ᱾ ᱟᱪᱪᱷᱟ, ᱟᱹᱰᱤ ᱟᱹᱰᱤ ᱥᱟᱨᱦᱟᱣ᱾ ᱡᱚᱦᱟᱨ᱾